ᱥᱟᱶᱦᱮᱫ ᱵᱤᱸᱰᱟᱹ ᱤᱰᱩ ᱯᱟᱞ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱜᱟᱞᱢᱟᱨᱟᱣᱟ ᱡᱮ ᱦᱚᱢᱚᱨ ᱦᱟᱞᱟᱝ ᱦᱩᱰᱤᱧ ᱠᱟᱹᱦᱱᱤ, ᱡᱟᱦᱟᱸ ᱫᱚ ᱟᱯᱮᱭᱟᱜ ᱱᱟᱣᱟ ᱥᱤᱞᱮᱵᱟᱥ 11 ᱪᱟᱱᱟᱪ ᱨᱮᱱᱟᱜ ᱥᱤᱞᱮᱵᱟᱥ ᱨᱮ ᱦᱩᱰᱤᱧ ᱠᱟᱹᱦᱱᱤ ᱨᱮ ᱱᱚᱣᱟ ᱚᱱᱚᱬᱦᱮ ᱫᱚ ᱥᱮᱞᱮᱫ ᱢᱮᱱᱟᱜ ᱟᱠᱟᱫᱟ᱾ ᱱᱚᱣᱟ ᱦᱚᱢᱚᱨ ᱦᱟᱞᱟᱝ ᱚᱱᱚᱬᱦᱮ ᱠᱟᱹᱦᱱᱤ ᱫᱚᱭ ᱚᱞ ᱟᱠᱟᱫᱟ ᱨᱚᱛᱚᱱ ᱪᱚᱱᱫᱨᱚ ᱴᱩᱰᱩ᱾ ᱛᱚ ᱱᱚᱣᱟ ᱠᱟᱹᱦᱱᱤ ᱫᱚ ᱟᱵᱚ ᱠᱟᱹᱦᱱᱤ ᱨᱮᱱᱟᱜ ᱡᱟᱦᱟᱸ ᱥᱤᱨᱳᱱᱟᱢ ᱥᱮ ᱧᱩᱛᱩᱢ ᱵᱚᱱ ᱵᱟᱰᱟᱭ ᱫᱟᱲᱮᱭᱟᱜ ᱠᱟᱱᱟ, ᱫᱚ ᱢᱤᱫᱴᱟᱝ ᱟᱹᱰᱤ ᱫᱩᱠ ᱟᱱᱟᱜ ᱠᱟᱹᱦᱱᱤ ᱠᱟᱱᱟ᱾ ᱛᱚ ᱱᱚᱣᱟ ᱠᱟᱹᱦᱱᱤ ᱱᱚᱰᱮ ᱵᱚᱱ ᱯᱟᱲᱦᱟᱣᱟ ᱟᱨ ᱧᱮᱞᱟᱵᱚᱱ ᱱᱚᱣᱟ ᱨᱮᱱᱟᱜ ᱥᱟᱛᱟᱢ ᱠᱚ᱾ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱣ ᱞᱮᱜᱮ᱾ ᱛᱚ ᱱᱚᱰᱮ ᱞᱟᱹᱭᱫᱟᱭ, ᱨᱟᱭᱨᱚᱝᱯᱩᱨ ᱵᱟᱥ ᱥᱴᱮᱥᱚᱱ ᱨᱮ ᱵᱟᱝᱠᱷᱟᱱ ᱟᱬᱜᱚ ᱛᱚᱨᱟ ᱢᱤᱫ ᱮᱥᱮᱞ ᱩᱥᱩᱞ ᱡᱩᱣᱟᱹᱱ ᱠᱚᱲᱟᱭ ᱡᱚᱦᱟᱨ ᱟᱹᱫᱤᱧᱟ᱾ ᱯᱩᱨᱟᱹ ᱫᱚᱛᱚ ᱯᱮᱱᱴ ᱦᱚᱨᱚᱜ ᱟᱠᱟᱫᱟᱭ, ᱤᱥᱛᱨᱤ ᱟᱠᱟᱫ ᱛᱮ ᱱᱟᱣᱟᱱᱚᱜ ᱞᱮᱠᱟ ᱧᱮᱞᱚᱜ ᱠᱟᱱᱟ᱾ ᱡᱟᱸᱜᱟ ᱨᱮ ᱵᱩᱴ ᱡᱩᱛᱟᱹ, ᱯᱷᱩᱨᱛᱤ ᱜᱮᱭ ᱧᱮᱞᱚᱜ ᱠᱟᱱᱟ᱾ ᱡᱟᱸᱜᱟ ᱨᱮ ᱵᱩᱴ ᱛᱟᱺᱜᱤ ᱨᱮ ᱢᱮᱱᱟᱭᱟ᱾ ᱟᱨ ᱵᱟᱝᱠᱷᱟᱱ ᱚᱠᱟ ᱵᱟᱥ ᱠᱷᱚᱱ ᱪᱚᱭ ᱟᱬᱜᱚ ᱟᱠᱟᱱᱟ᱾ ᱪᱚᱴ ᱠᱷᱚᱱ ᱯᱷᱮᱰ ᱟᱨ ᱯᱷᱮᱰ ᱠᱷᱚᱱ ᱪᱚᱴ ᱤᱧ ᱠᱚᱭᱚᱜ ᱟᱬᱜᱚ ᱠᱚᱭᱚᱜ ᱨᱟᱠᱟᱵ ᱟᱫᱮᱭᱟ᱾ ᱵᱟᱹᱧ ᱪᱤᱱᱦᱟᱹᱣ ᱫᱟᱲᱮᱭᱟᱫᱮᱭᱟ᱾ ᱩᱭᱦᱟᱹᱨ ᱩᱭᱦᱟᱹᱨ ᱛᱮ ᱵᱚᱦᱚᱜ ᱛᱤᱨᱩᱵ ᱮᱱ ᱛᱤᱧᱟ᱾ ᱮᱱᱦᱚᱸ ᱢᱚᱱᱛᱮ ᱵᱟᱹᱧ ᱩᱭᱦᱟᱹᱨ ᱧᱟᱢ ᱫᱟᱲᱮᱭᱟᱫᱮᱭᱟ᱾ ᱤᱧᱟᱹᱜ ᱱᱚᱝᱠᱟᱱ ᱚᱵᱚᱥᱛᱟ ᱧᱮᱞ ᱠᱟᱛᱮ ᱟᱡ ᱜᱮᱭ ᱢᱮᱱ ᱠᱮᱫᱟ, "ᱯᱟᱞᱮ ᱵᱟᱢ ᱴᱷᱤᱠᱟᱹᱧ ᱤᱧ ᱠᱟᱱᱟ?" ᱴᱟᱹᱦᱨᱤ ᱟᱲᱟᱝ ᱛᱮ ᱤᱧ ᱦᱚᱧ ᱢᱮᱱ ᱠᱮᱫᱟ, "ᱵᱟᱝᱟ ᱵᱟᱹᱵᱩ, ᱵᱟᱹᱧ ᱴᱷᱤᱠᱟᱹ ᱫᱟᱲᱮᱭᱟᱢ ᱠᱟᱱᱟ᱾" ᱤᱱᱟᱹ ᱛᱮᱜᱮ ᱤᱧ ᱫᱚ ᱟᱞᱮᱨᱮᱱ ᱡᱷᱚᱛᱚ ᱯᱮᱲᱟ ᱠᱚᱧ ᱩᱭᱦᱟᱹᱨ ᱤᱫᱤ ᱠᱮᱫ ᱠᱚᱣᱟ, ᱯᱟᱪᱷᱮ ᱚᱠᱚᱭ ᱯᱮᱲᱟ ᱜᱤᱫᱽᱨᱟᱹ ᱠᱟᱱᱟᱭ᱾ ᱮᱱᱦᱚᱸ ᱵᱟᱹᱧ ᱩᱭᱦᱟᱹᱨ ᱧᱟᱢ ᱫᱟᱲᱮᱭᱟᱫᱟ ᱠᱷᱟᱱ ᱟᱫᱚᱧ ᱠᱩᱞᱤ ᱠᱮᱫᱮᱭᱟ, "ᱢᱟᱥᱮ ᱵᱟᱹᱵᱩ, ᱞᱟᱹᱭᱩᱜ ᱢᱮ, ᱚᱠᱚᱭ ᱠᱟᱱᱟᱢ? ᱵᱟᱹᱧ ᱴᱷᱤᱠᱟᱹ ᱫᱟᱲᱮᱭᱟᱢ ᱠᱟᱱ ᱫᱚ?" ᱩᱱᱤ ᱠᱚᱲᱟᱭ ᱨᱚᱲ ᱨᱩᱣᱟᱹᱲ ᱠᱮᱫᱟ, "ᱥᱟᱨ, ᱤᱧ ᱫᱚᱧ ᱢᱟᱱᱥᱤᱝ ᱠᱟᱱᱟ᱾" ᱩᱭᱦᱟᱹᱨ ᱢᱮ, ᱤᱧ ᱫᱚ ᱫᱟᱥᱢᱟᱛ, ᱚᱨᱡᱩᱱ, ᱥᱟᱞᱠᱷᱟᱱ ᱛᱮᱠᱚ ᱥᱟᱶ ᱢᱤᱫ ᱛᱮᱧ ᱚᱞᱚᱜ ᱠᱟᱱ ᱛᱟᱦᱮᱸᱫ᱾ ᱚᱱᱟ ᱛᱟᱭᱚᱢ ᱫᱚ ᱢᱟᱱᱥᱤᱝ ᱥᱟᱶ ᱚᱞᱚᱜ ᱜᱤᱫᱽᱨᱟᱹ ᱡᱷᱚᱛᱚᱧ ᱩᱭᱦᱟᱹᱨ ᱧᱟᱢ ᱠᱮᱫ ᱠᱚᱣᱟ᱾ ᱦᱮᱸ, ᱢᱟᱱᱥᱤᱝ ᱫᱚ ᱫᱟᱥᱢᱟᱛ, ᱚᱨᱡᱩᱱ, ᱥᱟᱞᱠᱷᱟᱱ ᱮᱢᱟᱱ ᱠᱚ ᱥᱟᱶ ᱮ ᱚᱞᱚᱜ ᱠᱟᱱ ᱛᱟᱦᱮᱸ ᱠᱟᱱᱟ᱾ ᱟᱠᱚ ᱢᱩᱫᱽᱨᱮ ᱫᱟᱥᱢᱟᱛ ᱫᱚ ᱡᱷᱚᱛᱚ ᱠᱷᱚᱱ ᱵᱷᱟᱹᱜᱤᱧ ᱚᱞᱚᱜ ᱠᱟᱱ ᱛᱟᱦᱮᱸ ᱠᱟᱱᱟ᱾ ᱚᱱᱟ ᱛᱟᱭᱚᱢ ᱫᱚ ᱚᱨᱡᱩᱱ ᱟᱨ ᱥᱟᱞᱠᱷᱟᱱ᱾ ᱱᱤᱛᱚᱜ ᱫᱟᱥᱢᱟᱛ ᱫᱚ ᱤᱧᱡᱤᱱᱤᱭᱟᱨ, ᱚᱨᱡᱩᱱ ᱫᱚ ᱰᱟᱠᱛᱟᱨ ᱟᱨ ᱥᱟᱞᱠᱷᱟᱱ ᱫᱚ ᱵᱮᱝᱠ ᱚᱯᱷᱤᱥᱟᱨ᱾ ᱚᱱᱟ ᱛᱮᱜᱮ ᱩᱱᱠᱩ ᱡᱷᱚᱛᱚᱧ ᱩᱭᱦᱟᱹᱨ ᱟᱠᱟᱫ ᱠᱚᱣᱟ᱾ ᱤᱧ ᱨᱮᱱ ᱟᱪᱮᱫ ᱥᱮ ᱯᱟᱹᱴᱷᱩᱣᱟᱹ ᱠᱚ ᱛᱟᱦᱮᱸ ᱠᱟᱱᱛᱮ ᱜᱚᱨᱚᱵᱤᱧ ᱟᱴᱠᱟᱨᱟ᱾ ᱟᱨ ᱢᱟᱱᱥᱤᱝ, ᱱᱩᱭ ᱫᱚ ᱚᱞᱚᱜ ᱵᱟᱭ ᱜᱟᱱ ᱥᱟᱹᱛ ᱛᱟᱦᱮᱸᱫ, ᱵᱤᱱᱤᱰ ᱠᱚᱨᱮ ᱚᱠᱟ ᱥᱟᱛᱟᱢ ᱨᱮᱦᱚᱸ ᱵᱷᱟᱹᱜᱤ ᱮᱸᱰᱮᱞ ᱵᱟᱭ ᱧᱟᱢ ᱛᱟᱦᱮᱸᱫ᱾ ᱟᱹᱰᱤ ᱠᱚᱥᱴᱚ ᱛᱮᱭ ᱯᱟᱥ ᱤᱫᱤᱭᱮᱫ ᱛᱟᱦᱮᱸ ᱠᱟᱱᱟ᱾ ᱵᱟᱹᱲᱛᱤ ᱮᱞᱮᱞ ᱠᱨᱟᱥ ᱢᱟᱨᱠ ᱮᱢ ᱠᱟᱛᱮᱫ᱾ ᱚᱱᱟᱛᱮ ᱪᱟᱱᱟᱪ ᱨᱮᱦᱚᱸ ᱫᱤᱱᱟᱹᱢᱮ ᱨᱳᱦᱮᱫ ᱚᱪᱚᱜ ᱛᱟᱦᱮᱸᱫ᱾ ᱯᱟᱞᱮᱱ ᱡᱷᱚᱛᱚ ᱢᱟᱪᱮᱫ ᱠᱷᱚᱱ ᱤᱧ ᱜᱮ ᱡᱟᱹᱥᱛᱤᱧ ᱨᱳᱦᱮᱫ ᱛᱮ ᱛᱟᱦᱮᱸ ᱠᱟᱱᱟ᱾ ᱚᱱᱟᱛᱮ ᱤᱧ ᱜᱮ ᱵᱟᱹᱲᱛᱤ ᱵᱚᱛᱚᱨᱟᱹᱧ ᱛᱟᱦᱮᱸᱫ᱾ ᱱᱩᱭ ᱢᱟᱱᱥᱤᱝ ᱥᱠᱩᱞ ᱨᱮ ᱚᱞᱚᱜ ᱡᱚᱠᱷᱚᱡ ᱟᱡ ᱵᱟᱵᱟ ᱤᱧ ᱴᱷᱮᱱ ᱦᱮᱡ ᱟᱠᱟᱛᱮᱭ ᱱᱮᱦᱚᱨ ᱟᱹᱫᱤᱧ ᱛᱟᱦᱮᱸᱫ, ᱢᱟᱪᱮᱫ ᱜᱚᱢᱠᱮ, ᱢᱟᱱᱥᱤᱝ ᱫᱚ ᱮᱠᱞᱟ ᱦᱚᱯᱚᱱ ᱛᱤᱧ ᱦᱚᱲ ᱵᱮᱱᱟᱣᱮᱢ᱾ ᱪᱟᱹᱠᱨᱤ ᱧᱟᱢ ᱠᱟᱛᱮᱫ ᱦᱟᱲᱟᱢ ᱡᱤᱭᱚᱱ ᱨᱮ ᱥᱩᱠ ᱥᱩᱞᱩᱠ ᱨᱮᱭ ᱫᱚᱦᱚᱧᱟ᱾ ᱢᱟᱱᱥᱤᱝ ᱟᱡ ᱵᱟᱵᱟ ᱵᱚᱨᱟᱵᱚᱨ ᱤᱧ ᱥᱟᱶ ᱥᱟᱹᱜᱟᱹᱭᱮ ᱫᱚᱦᱚ ᱞᱮᱫᱟ᱾ ᱢᱟᱱᱥᱤᱝ ᱵᱷᱟᱹᱜᱤ ᱯᱟᱲᱦᱟᱣᱮ ᱟᱨ ᱧᱮᱞ ᱥᱟᱢᱴᱟᱣᱮ ᱞᱟᱹᱜᱤᱫ ᱮ ᱱᱮᱦᱚᱨᱟᱹᱧ ᱛᱟᱦᱮᱸᱫ᱾ ᱦᱚᱯᱚᱱ ᱡᱚᱢ ᱧᱩ, ᱦᱚᱨᱚᱜ ᱟᱨ ᱯᱚᱛᱚᱵ, ᱠᱟᱛᱷᱟ ᱮᱢᱟᱱ ᱛᱮ ᱟᱞᱚᱭ ᱠᱷᱟᱴᱚᱜ ᱢᱟ ᱢᱮᱱᱛᱮ ᱥᱤᱧ ᱧᱤᱫᱟᱹᱭ ᱠᱷᱟᱴᱟᱣ ᱟᱠᱟᱱᱟ᱾ ᱤᱧ ᱦᱚᱸ ᱤᱧᱟᱹᱜ ᱠᱟᱹᱢᱤ ᱨᱮ ᱵᱟᱹᱧ ᱚᱱᱦᱮᱲᱟ ᱟᱠᱟᱫᱟ᱾ ᱢᱟᱱᱥᱤᱝ ᱤᱧ ᱧᱮᱞ ᱥᱟᱢᱴᱟᱣ ᱟᱠᱟᱫᱮᱭᱟ᱾ ᱤᱧᱟᱹᱜ ᱥᱠᱩᱞ ᱠᱷᱚᱱ ᱥᱟᱹᱛ ᱠᱟᱛᱮᱫ ᱢᱟᱱᱥᱤᱝ ᱪᱮᱛᱟᱱ ᱥᱮᱫ ᱚᱞᱚᱜ ᱞᱟᱹᱜᱤᱫ ᱮᱴᱟᱜ ᱥᱠᱩᱞᱮ ᱪᱟᱞᱟᱣ ᱮᱱᱟ᱾ ᱚᱱᱟ ᱛᱟᱭᱚᱢ ᱟᱫᱚ ᱟᱡ ᱥᱟᱶ ᱧᱟᱯᱟᱢ ᱧᱮᱯᱮᱞ ᱵᱟᱝ ᱦᱩᱭ ᱟᱠᱟᱱᱟ᱾ ᱢᱟᱱᱥᱤᱝ ᱟᱡ ᱵᱟᱵᱟ ᱫᱚ ᱱᱮᱛᱟᱨ ᱦᱚᱸ ᱤᱧ ᱥᱟᱶ ᱥᱟᱹᱜᱟᱹᱭᱮ ᱫᱚᱦᱚ ᱟᱠᱟᱫ ᱜᱮᱭᱟ᱾ ᱚᱱᱟᱛᱤᱧ ᱵᱟᱰᱟᱭ ᱟᱠᱟᱫ ᱵᱟᱝᱢᱟ ᱢᱟᱱᱥᱤᱝ ᱫᱚ ᱵᱤᱮ ᱯᱟᱥ ᱠᱟᱛᱮᱫ ᱚᱠᱟ ᱨᱮᱦᱚᱸ ᱪᱟᱹᱠᱨᱤ ᱵᱟᱭ ᱧᱟᱢ ᱞᱮᱫ ᱛᱮ ᱢᱩᱪᱟᱹᱫ ᱨᱮ ᱢᱤᱞᱤᱴᱟᱨᱤ ᱪᱟᱹᱠᱨᱤ ᱨᱮᱭ ᱵᱚᱞᱚ ᱟᱠᱟᱱᱟ᱾ ᱟᱡ ᱟᱭᱳ ᱵᱟᱵᱟ ᱫᱚᱠᱤᱱ ᱢᱟᱱᱟ ᱞᱮᱫᱮ ᱜᱮᱭᱟ, ᱮᱠᱞᱟ ᱦᱚᱯᱚᱱ ᱠᱟᱛᱮᱫ ᱢᱤᱞᱤᱴᱟᱨᱤ ᱨᱮᱫᱚ ᱟᱞᱚᱢ ᱪᱟᱹᱠᱨᱤᱭᱟ, ᱚᱲᱟᱜ ᱨᱮ ᱛᱟᱦᱮᱸ ᱠᱟᱛᱮᱫ ᱵᱚᱨᱚᱱᱪᱚ ᱪᱟᱥ ᱠᱟᱹᱢᱤ ᱠᱟᱛᱮᱫ ᱜᱮ ᱵᱚᱱ ᱟᱹᱥᱩᱞᱚᱜᱼᱟ᱾ ᱢᱮᱱᱠᱷᱟᱱ ᱱᱮᱛᱟᱨ ᱨᱮᱱ ᱚᱞᱚᱜ ᱯᱚᱲᱦᱚᱱ ᱟᱠᱟᱱ ᱜᱤᱫᱽᱨᱟᱹ ᱵᱟᱹᱫᱽ ᱵᱟᱹᱭᱦᱟᱹᱲ ᱪᱟᱥ ᱠᱟᱹᱢᱤ ᱫᱚ ᱵᱟᱝ ᱠᱚ ᱵᱟᱝ ᱟᱠᱚ ᱠᱟᱱᱟ᱾ ᱯᱤᱭᱚᱱ ᱠᱷᱟᱞᱟᱥᱤ ᱛᱷᱟᱱᱟᱜ ᱪᱟᱹᱠᱨᱤ ᱧᱟᱢᱚᱜ ᱠᱷᱟᱱ ᱚᱱᱟ ᱫᱚᱠᱚ ᱠᱩᱥᱤᱭᱟᱜ ᱜᱮᱭᱟ᱾ ᱢᱤᱞᱤᱴᱟᱨᱤ ᱪᱟᱹᱠᱨᱤ ᱵᱟᱰᱟᱭ ᱠᱟᱛᱮᱫ ᱢᱚᱱᱮᱛᱮ ᱢᱟᱱᱥᱤᱝ ᱟᱹᱰᱤ ᱫᱚᱲ ᱤᱧ ᱩᱭᱦᱟᱹᱨ ᱠᱮᱫᱮᱭᱟ᱾ ᱢᱤᱫ ᱫᱤᱱᱟᱜ ᱠᱟᱛᱷᱟ, ᱪᱟᱱᱟᱪ ᱨᱮ ᱢᱟᱱᱥᱤᱝ ᱮᱠᱞᱟ ᱵᱟᱭ ᱛᱟᱦᱮᱸ ᱠᱟᱱ, ᱮᱞᱠᱷᱟ ᱵᱟᱭ ᱜᱟᱱᱮᱫ ᱛᱟᱦᱮᱸ ᱠᱟᱱᱟ᱾ ᱜᱷᱟᱱᱤᱧ ᱵᱩᱡᱷᱟᱹᱣᱮᱭᱟᱭ ᱠᱟᱱ ᱨᱮᱦᱚᱸ ᱵᱷᱩᱞᱮᱫ ᱜᱮᱭᱟ᱾ ᱵᱟᱭ ᱵᱩᱡᱷᱟᱹᱣ ᱫᱟᱲᱮᱭᱟᱜ ᱠᱟᱱᱛᱮ ᱮᱫᱽᱨᱮᱛᱮᱧ ᱨᱳᱦᱤᱛ ᱦᱟᱹᱥᱩᱭᱟᱫᱮᱭᱟ᱾ ᱚᱞᱚᱜ ᱯᱚᱲᱦᱚᱱ ᱠᱟᱹᱢᱤ ᱫᱚᱢ ᱚᱦᱚ ᱠᱮᱭᱟ, ᱵᱟᱢ ᱜᱟᱱ ᱜᱮᱭᱟ᱾ ᱢᱤᱞᱤᱴᱟᱨᱤ ᱪᱟᱹᱠᱨᱤ ᱛᱟᱱᱟᱜ ᱥᱮᱱᱚᱜ ᱢᱮ, ᱫᱤᱥᱚᱢ ᱠᱷᱟᱹᱛᱤᱨ ᱨᱮᱦᱚᱸ ᱜᱚᱡ ᱜᱤᱰᱤᱜ ᱢᱮ᱾ ᱤᱧᱟᱹᱜ ᱱᱚᱣᱟ ᱨᱚᱲ ᱜᱮ ᱯᱟᱞᱮ ᱜᱟᱹᱰᱭᱟᱹᱣᱮᱱᱟ᱾ ᱢᱟᱱᱥᱤᱝᱟᱜ ᱢᱤᱞᱤᱴᱟᱨᱤ ᱪᱟᱹᱠᱨᱤ ᱵᱟᱝ ᱥᱟᱱᱟ ᱞᱮᱫᱮ ᱨᱮᱦᱚᱸ ᱵᱚᱦᱲᱮ ᱛᱮᱭ ᱢᱮᱱ ᱥᱮᱱᱮᱱ ᱜᱮᱭᱟ᱾ ᱢᱚᱱᱮ ᱢᱚᱱᱮᱛᱮ ᱤᱧᱟᱹᱜ ᱫᱩᱥᱤᱧ ᱟᱴᱠᱟᱨᱮᱱᱟ᱾ ᱩᱭᱦᱟᱹᱨ ᱠᱤᱫᱟᱹᱧ, ᱜᱤᱫᱽᱨᱟᱹ ᱠᱚ ᱱᱚᱝᱠᱟ ᱨᱩᱦᱤᱫ ᱫᱚ ᱵᱟᱝ ᱵᱩᱜᱤᱭᱟ᱾ ᱩᱱᱤ ᱢᱟᱱᱥᱤᱝ ᱜᱮ ᱤᱧ ᱥᱟᱢᱟᱝ ᱨᱮᱭ ᱛᱤᱸᱜᱩ ᱟᱠᱟᱱᱟ, ᱤᱧ ᱠᱷᱚᱱ ᱦᱚᱸ ᱩᱥᱩᱞ ᱜᱮ᱾ ᱠᱩᱞᱤ ᱠᱤᱫᱤᱧᱟᱭ, "ᱵᱟᱹᱵᱩ, ᱚᱠᱟᱨᱮ ᱢᱮᱱᱟᱢᱟ ᱱᱮᱛᱟᱨ ᱫᱚ? ᱛᱤᱥᱮᱢ ᱦᱮᱡ ᱟᱠᱟᱱᱟ?" "ᱥᱟᱨ, ᱢᱤᱫ ᱵᱚᱸᱜᱟ ᱪᱷᱩᱴᱤ ᱟᱹᱜᱩ ᱠᱟᱛᱮᱧ ᱦᱮᱡ ᱞᱮᱱᱟ᱾ ᱚᱲᱟᱜ ᱥᱮᱴᱮᱨ ᱠᱟᱛᱮ ᱢᱤᱫ ᱦᱚᱯᱛᱟ ᱵᱮᱥᱛᱮ ᱟᱹᱣᱨᱤᱧ ᱛᱟᱦᱮᱱ ᱨᱮᱜᱮ ᱤᱧᱟᱹᱜ ᱟᱯᱷᱤᱥ ᱠᱷᱚᱱ ᱴᱮᱞᱤᱜᱨᱟᱢ ᱤᱧ ᱧᱟᱢ ᱠᱮᱫᱟ᱾ ᱚᱱᱟᱛᱮ ᱛᱮᱦᱮᱧ ᱜᱮ ᱤᱧᱤᱧ ᱨᱩᱣᱟᱹᱲ ᱠᱟᱱᱟ᱾ ᱚᱲᱟᱜ ᱠᱷᱚᱱ ᱩᱰᱩᱠ ᱦᱮᱡ ᱟᱠᱟᱱᱟ᱾" ᱢᱟᱱᱥᱤᱝ ᱢᱤᱫ ᱥᱟᱦᱮᱫ ᱛᱮ ᱨᱚᱲ ᱠᱟᱛᱮ ᱤᱧ ᱜᱮᱭ ᱠᱚᱭᱚᱜ ᱛᱷᱤᱨ ᱠᱤᱫᱤᱧᱟ᱾ ᱤᱧ ᱦᱚᱸ ᱟᱡ ᱜᱤᱧ ᱠᱚᱭᱚᱜ ᱟᱠᱟᱫᱮᱭᱟ᱾ ᱟᱫᱚᱧ ᱢᱮᱛᱟᱭ ᱠᱟᱱᱟ, "ᱪᱷᱩᱴᱤ ᱛᱟᱢ ᱟᱹᱣᱨᱤ ᱯᱩᱨᱟᱹᱜ ᱨᱮᱫᱚ ᱪᱮᱫᱟᱜ ᱮᱢ ᱨᱩᱣᱟᱹᱲ ᱠᱟᱱᱟ?" "ᱥᱟᱨ, ᱟᱞᱮᱭᱟᱜ ᱯᱟᱞᱴᱩᱱ ᱱᱤᱛᱚᱜ ᱠᱟᱨᱜᱤᱞ ᱜᱷᱟᱹᱴᱤ ᱨᱮ ᱥᱩᱨ ᱨᱮ ᱠᱮᱢᱯ ᱠᱟᱛᱮ ᱢᱮᱱᱟᱜᱼᱟ᱾ ᱯᱟᱞᱮᱱ ᱵᱟᱹᱭᱨᱤ ᱠᱚ ᱥᱟᱶ ᱛᱩᱯᱩᱫ ᱦᱩᱭ ᱡᱟᱦᱟᱱᱟᱜ ᱠᱟᱱᱟ, ᱚᱱᱟᱛᱮ ᱪᱷᱩᱴᱤ ᱟᱹᱣᱨᱤ ᱯᱩᱨᱟᱹᱜ ᱨᱮᱜᱮ ᱥᱮᱱᱚᱜ ᱦᱩᱭᱟᱹᱧ ᱠᱟᱱᱟ᱾" ᱵᱟᱝ ᱫᱚ ᱨᱟᱹᱥᱠᱟᱹᱛᱮ, ᱵᱟᱝ ᱫᱚ ᱵᱷᱟᱵᱽᱱᱟᱛᱮ ᱨᱚᱲ ᱨᱚᱲᱛᱮ ᱢᱟᱱᱥᱤᱝᱟᱜ ᱢᱮᱫᱦᱟ ᱩᱫᱽᱜᱟᱹᱨ ᱫᱟᱜ ᱛᱮ ᱞᱚᱦᱚᱫ ᱤᱫᱤᱭᱮᱱᱟ᱾ ᱢᱟᱱᱥᱤᱝ ᱪᱮᱛᱟᱱ ᱨᱮ ᱤᱧᱟᱹᱜ ᱦᱚᱸ ᱫᱟᱭᱟ ᱫᱩᱞᱟᱹᱲ ᱩᱢ ᱟᱬᱜᱚᱭᱮᱱᱟ᱾ ᱴᱷᱤᱠ ᱚᱱᱟ ᱚᱠᱛᱚ ᱨᱮ ᱵᱟᱥ ᱦᱮᱡ ᱮᱱᱟ᱾ ᱢᱟᱱᱥᱤᱝ ᱟᱨᱦᱚᱸᱭ ᱡᱚᱦᱟᱨ ᱟᱹᱫᱤᱧᱟ᱾ ᱟᱡᱟᱜ ᱥᱟᱢᱟᱱ ᱠᱚ ᱥᱟᱵ ᱠᱟᱛᱮ ᱵᱟᱥ ᱨᱮᱭ ᱫᱮᱡ ᱮᱱᱟ᱾ ᱤᱧ ᱦᱚᱸ ᱟᱞᱮᱭᱟᱜ ᱚᱯᱷᱤᱥ ᱥᱮᱫ ᱤᱧ ᱪᱟᱞᱟᱣ ᱮᱱᱟ᱾ ᱤᱱᱟᱹ ᱦᱤᱞᱳᱜ ᱠᱷᱚᱱ ᱴᱷᱤᱠ 15 ᱢᱟᱦᱟ ᱛᱟᱭᱚᱢ ᱢᱟᱱᱥᱤᱝ ᱴᱷᱮᱱ ᱠᱷᱚᱱ ᱢᱤᱫᱴᱟᱝ ᱪᱤᱴᱷᱤ ᱧᱟᱢ ᱠᱮᱫᱟ᱾ ᱩᱱᱤ ᱫᱚ ᱛᱤᱥ ᱦᱚᱸ ᱤᱧ ᱴᱷᱮᱱ ᱪᱤᱴᱷᱤ ᱵᱟᱭ ᱵᱷᱮᱡᱟ ᱵᱟᱲᱟᱭᱟ᱾ ᱱᱚᱣᱟ ᱜᱮ ᱯᱳᱭᱞᱳ ᱪᱤᱴᱷᱤ ᱤᱧ ᱴᱷᱮᱱ ᱵᱷᱮᱡᱟ ᱟᱠᱟᱫᱟᱭ᱾ ᱪᱤᱴᱷᱤ ᱧᱟᱢ ᱠᱟᱛᱮ ᱡᱟᱦᱟᱸ ᱛᱤᱱᱟᱹᱜ ᱤᱧ ᱦᱟᱦᱟᱲᱟᱜ ᱟᱨ ᱨᱟᱹᱥᱠᱟᱹ ᱞᱮᱱᱟ, ᱚᱱᱟ ᱠᱷᱚᱱ ᱵᱟᱹᱲᱛᱤᱧ ᱵᱷᱟᱵᱽᱱᱟᱭᱮᱱᱟ ᱯᱟᱲᱦᱟᱣ ᱠᱟᱛᱮ᱾ ᱵᱟᱰᱟᱭ ᱠᱤᱫᱟᱹᱧ ᱢᱟᱱᱥᱤᱝ ᱫᱚ ᱠᱟᱨᱜᱤᱞ ᱜᱷᱟᱹᱴᱤ ᱨᱮ ᱫᱤᱥᱚᱢ ᱫᱩᱜᱩᱜ ᱞᱟᱹᱜᱤᱫ ᱵᱟᱹᱭᱨᱤ ᱥᱟᱢᱟᱝ ᱨᱮ ᱢᱮᱱᱟᱭᱟ᱾ ᱛᱤᱱᱨᱮ ᱵᱟᱹᱭᱨᱤ ᱚᱠᱟ ᱥᱮᱫ ᱠᱷᱚᱱ ᱦᱮᱡ ᱠᱟᱛᱮᱫ ᱠᱚ ᱧᱮᱞᱮᱫᱮᱭᱟ ᱟᱨ ᱛᱩᱯᱩᱫ ᱦᱩᱭᱩᱜ ᱠᱟᱱᱟ᱾ ᱜᱩᱞᱤ ᱵᱟᱹᱨᱩᱫ ᱨᱮᱱᱟᱜ ᱥᱟᱰᱮ ᱟᱸᱡᱚᱢ ᱛᱮ ᱛᱤᱸᱜᱤᱫᱚᱜ ᱠᱟᱱᱟ᱾ ᱫᱤᱱᱜᱮ ᱵᱟᱱᱟᱨ ᱯᱟᱦᱴᱟ ᱨᱮᱱ ᱯᱷᱟᱹᱫ ᱠᱚ ᱜᱩᱡᱩᱜ ᱠᱟᱱᱟ᱾ ᱵᱟᱱᱟᱨ ᱯᱟᱦᱴᱟ ᱨᱮᱱ ᱜᱮ ᱜᱚᱜᱚᱡ ᱠᱚ ᱛᱟᱲᱟᱜ ᱟᱠᱟᱱᱟ᱾ ᱢᱟᱱᱥᱤᱝ ᱨᱮᱱ ᱡᱚᱴᱟᱣ ᱠᱚ ᱟᱡ ᱥᱟᱢᱟᱝ ᱨᱮ ᱜᱩᱡᱩᱜ ᱮ ᱧᱮᱞ ᱟᱠᱟᱣᱱᱟ᱾ ᱚᱱᱟᱛᱮ ᱟᱡ ᱟᱛᱳ ᱫᱤᱥᱚᱢ ᱛᱮ ᱨᱩᱣᱟᱹᱲ ᱫᱚ ᱤᱫᱩᱱ ᱪᱚ ᱢᱟᱲ ᱜᱷᱟᱹᱴᱤ ᱨᱮ ᱠᱷᱚᱱ ᱪᱚ ᱦᱚᱲᱮ ᱵᱮᱨᱮᱫ ᱦᱤᱡᱩᱜᱼᱟ᱾ ᱚᱱᱟ ᱪᱤᱴᱷᱤ ᱨᱮ ᱢᱟᱱᱥᱤᱝᱟᱜ ᱢᱮᱫ ᱫᱟᱜ ᱡᱚᱨᱚ ᱪᱤᱱᱦᱟᱹ ᱧᱮᱞᱚᱜ ᱠᱟᱱᱟ᱾ ᱤᱧ ᱦᱚᱸ ᱚᱱᱟ ᱪᱤᱴᱷᱤ ᱯᱟᱲᱦᱟᱣ ᱛᱩᱞᱩᱡ ᱢᱮᱫ ᱫᱟᱜ ᱛᱮᱧ ᱠᱟᱲᱟᱭᱮᱱᱟ᱾ ᱟᱨ ᱦᱚᱧ ᱚᱞ ᱟᱠᱟᱫᱟ, ᱥᱟᱨ, ᱤᱧ ᱵᱟᱵᱟ ᱵᱟᱭ ᱢᱩᱨᱩᱠ ᱜᱮᱭᱟ, ᱚᱱᱟᱛᱮ ᱱᱚᱣᱟ ᱪᱤᱴᱷᱤ, ᱤᱧ ᱵᱟᱵᱟ ᱢᱟᱭ ᱢᱩᱨᱩᱠ ᱜᱮᱭᱟ, ᱚᱱᱟᱛᱮ ᱱᱚᱣᱟ ᱪᱤᱴᱷᱤ ᱟᱢ ᱴᱷᱮᱱᱤᱧ ᱚᱞ ᱠᱮᱫᱟ᱾ ᱤᱧᱤᱧ ᱜᱚᱡ ᱞᱮᱱᱠᱷᱟᱱ ᱤᱧᱟᱹᱜ ᱛᱚᱯᱟ ᱪᱮᱛᱟᱱ ᱨᱮ ᱚᱠᱛᱚᱢ ᱧᱟᱢ ᱞᱮᱠᱷᱟᱱ ᱚᱸᱰᱮ ᱯᱟᱲᱦᱟᱣᱤᱧ ᱢᱮ᱾ ᱟᱢ ᱴᱷᱮᱱ ᱱᱚᱣᱟ ᱫᱚ ᱤᱧᱟᱹᱜ ᱡᱤᱣᱤ ᱨᱮᱱᱟᱜ ᱱᱮᱦᱚᱨ ᱛᱟᱦᱮᱸᱭᱮᱱᱟ᱾ ᱪᱮᱞᱟᱣᱟᱜ ᱱᱮᱦᱚᱨ ᱜᱩᱨᱩ ᱛᱤᱥ ᱦᱚᱸ ᱵᱟᱝ ᱠᱚ ᱜᱤᱰᱤ ᱟᱠᱟᱫᱟ᱾ ᱦᱟᱱᱟ ᱯᱩᱨᱤ ᱨᱮᱦᱚᱸ ᱤᱧᱟᱹᱜ ᱟᱸᱥ ᱯᱩᱨᱚᱱ ᱠᱚᱜ ᱢᱟ ᱟᱨ ᱪᱮᱞᱟ ᱞᱮᱠᱟᱛᱮ ᱟᱢ ᱴᱷᱮᱱ ᱡᱟᱦᱟᱸ ᱫᱷᱟᱨᱛᱤᱧ ᱛᱟᱦᱮᱸ ᱠᱟᱱᱟ, ᱚᱱᱟ ᱫᱚ ᱠᱟᱨᱜᱤᱞ ᱨᱮ ᱤᱧᱟᱹᱜ ᱢᱟᱭᱟᱢ ᱛᱮᱧ ᱦᱟᱞᱟ ᱠᱟᱜ ᱠᱟᱱᱟ᱾ ᱥᱟᱨ ᱪᱟᱱᱟᱪ ᱨᱮ ᱟᱢᱟᱜ ᱨᱳᱦᱤᱛ ᱤᱧ ᱴᱷᱮᱱ ᱛᱤᱱᱟᱹᱜ ᱫᱩᱞᱟᱹᱲ ᱛᱟᱦᱮᱸ ᱠᱟᱱᱟ, ᱤᱧ ᱵᱟᱰᱟᱭ ᱟᱠᱟᱫᱟ᱾ ᱢᱟᱱᱥᱤᱧᱟᱜ ᱪᱤᱴᱷᱤ ᱯᱟᱲᱦᱟᱣ ᱠᱟᱛᱮ ᱤᱧᱟᱹᱜ ᱢᱚᱱᱮᱨᱮ ᱦᱩᱰᱩᱜ ᱵᱚᱞᱚᱭᱮᱱᱟ᱾ ᱩᱱᱤ ᱱᱚᱝᱠᱟ ᱪᱤᱴᱷᱤ ᱚᱞ ᱴᱷᱮᱱᱮ ᱚᱞᱟ ᱢᱮᱱᱛᱮ ᱯᱟᱹᱛᱭᱟᱹᱣ ᱵᱟᱝ ᱦᱤᱡᱩᱜ ᱠᱟᱱᱟ᱾ ᱵᱟᱨ ᱯᱮ ᱫᱷᱟᱣ ᱪᱤᱴᱷᱤᱧ ᱯᱟᱲᱦᱟᱣ ᱠᱮᱫᱟ᱾ ᱢᱚᱱᱮᱨᱮ ᱟᱹᱰᱤ ᱞᱮᱠᱟᱱ ᱩᱭᱦᱟᱹᱨ ᱦᱮᱡ ᱮᱱᱟ᱾ ᱩᱭᱦᱟᱹᱨ ᱩᱭᱦᱟᱹᱨ ᱛᱮ ᱢᱮᱫ ᱫᱟᱜ ᱦᱤᱰᱤᱨ ᱦᱤᱰᱤᱨ ᱡᱚᱨᱚᱭᱮᱱ ᱛᱤᱧᱟ᱾ ᱛᱤᱥ ᱦᱚᱸ ᱱᱚᱝᱠᱟ ᱫᱚ ᱢᱟᱱᱥᱤᱧ ᱵᱟᱹᱧ ᱩᱭᱦᱟᱹᱨ ᱟᱠᱟᱫᱮᱭᱟ᱾ ᱡᱟᱦᱟᱸᱭ ᱚᱞᱚᱜ ᱵᱟᱝ ᱜᱟᱱ ᱠᱷᱟᱹᱛᱤᱨ ᱠᱞᱟᱥ ᱨᱮ ᱞᱩᱛᱩᱨ ᱯᱮᱴᱮᱨ ᱠᱟᱛᱮ ᱛᱤᱱᱟᱹᱜ ᱤᱧ ᱨᱳᱦᱮᱫ ᱟᱠᱟᱫᱮᱭᱟ, ᱩᱱᱤ ᱩᱭᱦᱟᱹᱨ ᱛᱮ ᱛᱮᱦᱮᱧ ᱤᱧ ᱵᱷᱟᱵᱽᱱᱟᱜ ᱠᱟᱱᱟ᱾ ᱠᱟᱨᱜᱤᱞ ᱞᱟᱹᱲᱦᱟᱹᱭ ᱨᱮᱱᱟᱜ ᱠᱷᱚᱵᱚᱨ ᱫᱤᱱᱟᱹᱢ ᱜᱮ ᱠᱷᱚᱵᱚᱨ ᱠᱟᱜᱚᱡᱽ ᱠᱚᱨᱮ ᱪᱷᱟᱯᱟᱜ ᱠᱟᱱᱟ, ᱨᱮᱰᱤᱭᱳ ᱴᱮᱞᱤᱵᱷᱤᱥᱚᱱ ᱠᱷᱚᱱ ᱦᱚᱸ ᱩᱪᱷᱟᱹᱱᱚᱜ ᱠᱟᱱᱟ᱾ ᱚᱠᱟ ᱦᱤᱞᱳᱜ ᱫᱚ ᱯᱟᱠᱤᱥᱛᱟᱱ ᱨᱮᱱ ᱯᱷᱟᱹᱫ ᱠᱚ ᱜᱩᱡᱩᱜ ᱠᱟᱱ ᱠᱷᱟᱱ, ᱫᱚᱥᱟᱨ ᱦᱤᱞᱳᱜ ᱫᱚ ᱵᱷᱟᱨᱚᱛ ᱨᱮᱱ ᱯᱷᱟᱹᱫ ᱠᱚ ᱜᱩᱡᱩᱜ ᱠᱟᱱᱟ᱾ ᱜᱚᱡ ᱜᱚᱯᱚᱡ ᱪᱟᱹᱞᱩ ᱟᱠᱟᱱᱟ᱾ ᱯᱟᱧᱡᱽᱨᱤ ᱞᱟᱹᱲᱦᱟᱹᱭ ᱞᱟᱲᱟᱣᱟᱜ ᱨᱟᱵᱟᱝ ᱦᱚᱸ ᱱᱚᱛᱮ ᱵᱟᱹᱲᱛᱤ ᱜᱮᱭᱟ᱾ ᱮᱱᱦᱚᱸ ᱵᱟᱹᱭᱨᱤ ᱥᱟᱶ ᱛᱩᱯᱩᱫ ᱛᱮᱜᱮ ᱦᱩᱭᱩᱜ ᱠᱟᱱᱟ᱾ ᱵᱚᱛᱚᱨ ᱥᱮ ᱯᱟᱹᱪᱷᱞᱟᱹ ᱨᱩᱣᱟᱹᱲᱚᱜ ᱨᱮᱱᱟᱜ ᱠᱟᱛᱷᱟ ᱜᱮ ᱵᱟᱹᱱᱩᱜᱼᱟ᱾ ᱢᱤᱫ ᱫᱤᱱ ᱦᱤᱞᱳᱜ ᱪᱟ ᱫᱚᱠᱟᱱ ᱨᱮ ᱫᱩᱲᱩᱵ ᱠᱟᱛᱮ ᱪᱟᱧ ᱧᱩᱭᱮᱫ ᱠᱟᱱᱟ᱾ ᱚᱸᱰᱮ ᱜᱮ ᱯᱳᱥᱴ ᱯᱤᱭᱚᱱ ᱥᱟᱶ ᱧᱟᱯᱟᱢ ᱦᱩᱭᱮᱱ ᱨᱮ ᱦᱚᱦᱚ ᱵᱚᱨᱚᱭ ᱞᱟᱹᱭ ᱟᱹᱫᱤᱧᱟ, ᱪᱤᱴᱷᱤ ᱢᱟᱱᱥᱤᱝ ᱫᱚ ᱠᱟᱨᱜᱤᱞ ᱞᱟᱹᱲᱦᱟᱹᱭ ᱨᱮᱭ ᱜᱚᱡ ᱮᱱᱟ᱾ ᱴᱮᱞᱤᱜᱨᱟᱢ ᱦᱮᱡ ᱟᱠᱟᱱᱟ᱾ ᱱᱚᱣᱟ ᱠᱟᱛᱷᱟ ᱟᱸᱡᱚᱢ ᱠᱟᱛᱮ ᱵᱚᱦᱚᱜ ᱨᱮ ᱪᱮᱴᱮᱨ ᱧᱩᱨ ᱟᱹᱫᱤᱧ ᱞᱮᱠᱟᱧ ᱟᱴᱠᱟᱨ ᱠᱮᱫᱟ᱾ ᱵᱚᱦᱚᱜ ᱪᱟᱯᱚ ᱠᱟᱛᱮ ᱛᱤᱱᱟᱹᱜ ᱜᱷᱟᱹᱲᱤᱡ ᱪᱚ ᱛᱷᱤᱨ ᱛᱷᱟᱨ ᱫᱩᱲᱩᱵ ᱨᱮᱜᱤᱧ ᱛᱟᱦᱮᱸᱭᱮᱱᱟ᱾ ᱫᱤᱥᱟᱹᱧ ᱟᱫ ᱠᱮᱫᱟ᱾ ᱪᱮᱫ ᱤᱧ ᱪᱤᱠᱟᱹ, ᱪᱮᱫ ᱪᱚ ᱵᱟᱝ᱾ ᱟᱡ ᱟᱡ ᱛᱮᱜᱮ ᱚᱸᱰᱮ ᱜᱤᱫᱽᱨᱟᱹ ᱞᱮᱠᱟ ᱨᱟᱨᱟᱜ ᱤᱧ ᱪᱷᱩᱴᱟᱹᱣ ᱮᱱᱟ᱾ ᱦᱚᱲ ᱠᱚ ᱡᱟᱣᱨᱟᱭᱮᱱᱟ᱾ ᱵᱩᱨᱩ ᱥᱮᱸᱜᱮᱞ ᱞᱮᱠᱟ ᱢᱟᱱᱥᱤᱝ ᱜᱚᱡ ᱠᱷᱚᱵᱚᱨ ᱯᱟᱥᱱᱟᱣ ᱮᱱᱟ᱾ ᱵᱷᱩᱵᱚᱱᱮᱥᱥᱚᱨ ᱮᱭᱟᱨᱯᱳᱨᱴ ᱨᱮ ᱢᱟᱱᱥᱤᱝ ᱟᱡ ᱵᱟᱵᱟ ᱥᱟᱶ ᱛᱮᱦᱮᱧ ᱤᱧ ᱦᱚᱸ ᱢᱤᱱᱟᱹᱧᱟ ᱢᱤᱫ ᱯᱷᱟᱹᱫ ᱩᱰᱟᱹᱱ ᱜᱟᱹᱰᱤ ᱛᱟᱺᱜᱤᱨᱮ᱾ ᱢᱟᱱᱥᱤᱝᱟᱜ ᱜᱚᱡ ᱦᱚᱲᱢᱚ ᱚᱱᱟ ᱩᱰᱟᱹᱱ ᱜᱟᱹᱰᱤᱛᱮ ᱦᱤᱡᱩᱜ ᱠᱟᱱᱟ᱾ ᱩᱲᱤᱥᱥᱟ ᱯᱚᱱᱚᱛ ᱨᱤᱱᱤᱡ ᱥᱤᱨᱟᱹ ᱢᱚᱱᱛᱨᱤ ᱥᱟᱶᱛᱮ ᱟᱭᱢᱟ ᱚᱯᱷᱤᱥᱟᱨ, ᱯᱩᱞᱤᱥ ᱯᱟᱞᱴᱚᱱ ᱥᱮᱴᱮᱨ ᱢᱮᱱᱟᱜ ᱠᱚᱣᱟ᱾ ᱩᱰᱟᱹᱱ ᱜᱟᱹᱰᱤ ᱟᱬᱜᱚ ᱞᱮᱱᱠᱷᱟᱱ ᱢᱟᱱᱥᱤᱝᱟᱜ ᱜᱚᱡ ᱦᱚᱲᱢᱚ ᱠᱚ ᱩᱰᱩᱠ ᱠᱮᱫᱟ ᱢᱤᱫ ᱠᱚᱯᱷᱤᱱ ᱨᱮ ᱵᱚᱨᱚᱯ ᱟᱛᱮ ᱡᱚᱛᱚᱱ ᱛᱮᱠᱚ ᱦᱚᱲᱢᱚ ᱨᱮ ᱵᱟᱦᱟ ᱢᱟᱞᱟ ᱪᱟᱞ ᱠᱟᱛᱮ ᱢᱟᱹᱱᱮ ᱥᱚᱫᱚᱨ ᱠᱮᱫᱟ᱾ ᱚᱱᱟ ᱛᱟᱭᱚᱢ ᱟᱨ ᱜᱚᱢᱠᱮ ᱠᱚ, ᱚᱯᱷᱤᱥᱟᱨ ᱯᱟᱞᱴᱚᱱ, ᱯᱩᱞᱤᱥ ᱠᱚ ᱚᱸᱰᱮ ᱜᱮ ᱥᱤᱨᱟᱹ ᱢᱚᱱᱛᱨᱤ ᱫᱚᱭ ᱞᱟᱹᱭ ᱠᱮᱫᱟ, ᱢᱟᱱᱥᱤᱝ ᱫᱚ ᱫᱤᱥᱚᱢ ᱠᱷᱟᱹᱛᱤᱨ ᱢᱟᱭᱟᱢᱮ ᱡᱚᱨᱚ ᱟᱠᱟᱫᱟ, ᱡᱤᱣᱤ ᱮᱢ ᱟᱠᱟᱫᱟ᱾ ᱱᱚᱣᱟ ᱫᱚ ᱜᱚᱨᱚᱵᱽ ᱨᱮᱱᱟᱜ ᱠᱟᱛᱷᱟ ᱠᱟᱱᱟ᱾ ᱚᱱᱟ ᱞᱟᱹᱜᱤᱫ ᱢᱟᱱᱥᱤᱝ ᱥᱟᱭ ᱥᱟᱭ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱥᱟᱶᱛᱮ ᱟᱡ ᱨᱮᱱ ᱮᱸᱜᱟᱛ ᱟᱯᱟᱛ ᱦᱚᱸ ᱩᱲᱤᱥᱥᱟ ᱥᱚᱨᱠᱟᱨ ᱯᱟᱦᱴᱟ ᱠᱷᱚᱱ 2 ᱞᱟᱠᱷ ᱴᱟᱠᱟ ᱢᱟᱱᱥᱤᱝ ᱟᱡ ᱵᱟᱵᱟᱭ ᱧᱟᱢᱟ᱾ ᱚᱱᱟ ᱛᱟᱭᱚᱢ ᱜᱚᱡ ᱦᱚᱲᱢᱚ ᱢᱟᱱᱥᱤᱝ ᱟᱡ ᱵᱟᱵᱟ ᱴᱷᱮᱱ ᱠᱚ ᱪᱟᱞ ᱠᱮᱫᱟ᱾ ᱢᱤᱞᱤᱴᱟᱨᱤ ᱜᱟᱹᱰᱤᱛᱮ ᱜᱚᱡ ᱦᱚᱲᱢᱚ ᱟᱛᱳ ᱛᱮ ᱵᱷᱮᱡᱟ ᱨᱮᱱᱟᱜ ᱵᱮᱵᱚᱥᱛᱷᱟ ᱮᱱᱟ᱾ ᱥᱟᱶᱛᱮ ᱛᱤᱱᱟᱹᱜ ᱜᱟᱱ ᱢᱤᱞᱤᱴᱟᱨᱤ ᱦᱚᱸᱠᱚ ᱥᱮᱱ ᱛᱟᱨᱟᱭᱮᱱᱟ᱾ ᱟᱛᱳ ᱨᱮ ᱜᱟᱹᱰᱤ ᱥᱮᱴᱮᱨᱮᱱᱟ᱾ ᱟᱛᱳ ᱨᱮᱱᱟᱜ ᱠᱩᱞᱦᱤ ᱵᱷᱤᱲ ᱛᱮ ᱯᱮᱨᱮᱡ ᱟᱠᱟᱱᱟ᱾ ᱥᱩᱨ ᱥᱩᱯᱩᱨ ᱟᱛᱳ ᱦᱚᱲ ᱠᱚ ᱦᱮᱡ ᱟᱠᱟᱱᱟ᱾ ᱜᱟᱹᱰᱤ ᱨᱮ ᱥᱮᱴᱮᱨᱮᱱ ᱠᱷᱟᱱ ᱨᱟᱜ ᱛᱮ ᱪᱚᱦᱚᱲᱮᱱᱟ ᱟᱛᱳ ᱴᱚᱞᱟ᱾ ᱡᱟᱠ ᱦᱚᱲ ᱠᱚ ᱨᱟᱨᱟᱜ ᱠᱟᱱᱟ᱾ ᱢᱚᱭᱩᱨᱵᱷᱚᱸᱡᱽ ᱨᱮᱱ ᱠᱟᱞᱮᱠᱴᱟᱨ, ᱮᱢᱯᱤ, ᱮᱢᱮᱞᱮ, ᱮᱥᱰᱤᱳ, ᱵᱤᱰᱤᱳ ᱥᱟᱶᱛᱮ ᱯᱩᱞᱤᱥ ᱠᱷᱚᱵᱚᱨᱤᱭᱟᱹ ᱠᱚᱦᱚᱸ ᱥᱮᱴᱮᱨ ᱢᱮᱱᱟᱜ ᱠᱚᱣᱟ᱾ ᱨᱟᱜ ᱟᱸᱫᱳᱲ ᱛᱮ ᱟᱛᱳ ᱨᱮᱱᱟᱜ ᱯᱚᱨᱤᱵᱮᱥ ᱜᱮ ᱡᱩᱫᱟᱹ ᱟᱠᱟᱱᱟ᱾ ᱢᱟᱱᱥᱤᱝ ᱮᱸᱜᱟᱛ ᱢᱟ ᱠᱷᱚᱵᱚᱨ ᱟᱸᱡᱚᱢ ᱦᱤᱞᱳᱜ ᱠᱷᱚᱱ ᱜᱮ ᱢᱤᱫ ᱞᱮᱛᱟᱲ ᱨᱟᱜ ᱨᱮᱜᱮ ᱢᱮᱱᱟᱭᱟ᱾ ᱡᱚᱢ ᱧᱩ ᱨᱮᱱᱟᱜ ᱴᱷᱤᱠᱟᱹᱱ ᱜᱮ ᱵᱟᱹᱱᱩᱜᱼᱟ᱾ ᱚᱲᱟᱜ ᱨᱮ ᱥᱟᱥᱟᱝ ᱥᱩᱱᱩᱢ ᱚᱡᱚᱜ ᱟᱨ ᱞᱟᱹᱠᱛᱤ ᱨᱮᱱᱟᱜ ᱥᱮᱣᱨᱟ ᱠᱟᱹᱢᱤ ᱠᱚ ᱥᱟᱹᱛ ᱛᱟᱭᱚᱢ ᱜᱚᱡ ᱦᱚᱲᱢᱚ ᱠᱩᱞᱦᱤ ᱛᱮᱠᱚ ᱩᱰᱩᱠ ᱠᱮᱫᱟ ᱠᱷᱟᱱ ᱠᱚᱲᱟ ᱠᱚᱣᱟᱜ ᱢᱚᱪᱟ ᱠᱷᱚᱱ ᱟᱸᱡᱚᱢᱮᱱᱟ, "ᱢᱟᱱᱥᱤᱝ ᱡᱤᱛᱠᱟᱹᱨ, ᱡᱤᱛᱠᱟᱹᱨ᱾" ᱢᱟᱱᱥᱤᱝ ᱡᱟᱭᱡᱤᱱ, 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 ᱢᱟᱱᱥᱤᱝ ᱚᱢᱚᱨ ᱨᱚᱦᱮ, ᱚᱢᱚᱨ ᱨᱚᱦᱮ, ᱚᱢᱚᱨ ᱨᱚᱦᱮ᱾ ᱢᱟᱱᱥᱤᱝᱟᱜ ᱜᱚᱡ ᱠᱷᱚᱵᱚᱨ ᱯᱷᱳᱴᱳ ᱥᱟᱶᱛᱮ ᱠᱷᱚᱵᱚᱨ ᱠᱟᱜᱚᱡᱽ ᱨᱮ ᱞᱟᱹᱴᱩ ᱞᱟᱹᱴᱩ ᱪᱤᱠᱤᱛᱮ ᱪᱷᱟᱯᱟ ᱥᱚᱫᱚᱨ ᱮᱱᱟ᱾ ᱨᱮᱰᱤᱭᱳ ᱟᱨ ᱥᱟᱺᱜᱤᱧ ᱧᱮᱱᱮᱞᱚᱢ ᱨᱮᱦᱚᱸ ᱩᱪᱷᱟᱹᱱ ᱮᱱᱟ᱾ ᱢᱟᱱᱥᱤᱝᱟᱜ ᱫᱤᱥᱚᱢ ᱫᱩᱞᱟᱹᱲ ᱡᱚᱛᱚ ᱦᱚᱲ ᱠᱚ ᱥᱟᱨᱦᱟᱣ ᱠᱮᱫᱟ᱾ ᱤᱧᱟᱹᱜ ᱠᱚᱲᱟᱢ ᱦᱚᱸ ᱜᱚᱨᱚᱵ ᱛᱮ ᱚᱥᱟᱨ ᱩᱥᱩᱞ ᱮᱱᱟ᱾ ᱤᱧᱤᱡ ᱪᱮᱞᱟᱭ ᱛᱟᱦᱮᱸ ᱠᱟᱱ ᱠᱷᱟᱹᱛᱤᱨ ᱥᱟᱵᱟᱥ ᱢᱟᱱᱥᱤᱝ, ᱥᱟᱵᱟᱥ᱾ ᱟᱢᱟᱜ ᱡᱤᱣᱤ ᱦᱚᱲᱢᱚ ᱡᱚᱛᱷᱟᱛ ᱠᱟᱹᱢᱤᱨᱮ ᱫᱤᱥᱚᱢ ᱠᱷᱟᱹᱛᱤᱨᱮᱢ ᱟᱞᱟᱭ ᱠᱮᱫᱟ, ᱚᱱᱟ ᱞᱟᱹᱜᱤᱫ ᱤᱧ ᱦᱚᱸ ᱟᱢᱤᱡ ᱢᱟᱪᱮᱫ ᱞᱮᱠᱟᱛᱮ ᱫᱩᱠ ᱥᱟᱞᱟᱜ ᱨᱟᱹᱥᱠᱟᱹ ᱟᱨ ᱜᱚᱨᱚᱵᱤᱧ ᱟᱴᱠᱟᱨ ᱮᱫᱟ᱾ ᱥᱟᱭ ᱥᱟᱭ ᱤᱧ ᱥᱟᱨᱦᱟᱣᱤᱧ ᱥᱟᱨᱦᱟᱣᱮᱫ ᱢᱮᱭᱟ᱾ ᱛᱚ ᱱᱚᱣᱟ ᱡᱟᱦᱟᱸ ᱦᱩᱰᱤᱧ ᱠᱟᱹᱦᱱᱤ ᱵᱚᱱ ᱯᱟᱲᱦᱟᱣ ᱠᱮᱫᱟ, ᱛᱚ ᱢᱤᱫᱴᱟᱝ ᱢᱤᱞᱤᱴᱟᱨᱤᱭᱟᱜ ᱡᱤᱭᱚᱱ ᱨᱮᱱᱟᱜ ᱜᱷᱚᱴᱚᱱᱟ ᱵᱚᱱ ᱵᱟᱰᱟᱭ ᱠᱮᱫᱟ, ᱡᱟᱦᱟᱸᱭ ᱫᱚ ᱱᱚᱰᱮ ᱢᱮᱱᱟᱭ ᱠᱟᱫᱮᱭᱟ ᱢᱟᱱᱥᱤᱝᱟᱜ ᱡᱤᱭᱚᱱ ᱠᱟᱹᱦᱱᱤ᱾ ᱱᱚᱣᱟ ᱦᱚᱢᱚᱨ ᱦᱟᱞᱟᱝ ᱠᱟᱹᱦᱱᱤ ᱛᱟᱞᱟ ᱛᱮᱵᱚᱱ ᱵᱟᱰᱟᱭ ᱠᱮᱫᱟ ᱡᱮ ᱥᱮᱫᱟᱭ ᱚᱠᱛᱚ ᱡᱮ ᱢᱟᱱᱥᱤᱝ ᱡᱚᱠᱷᱚᱱ ᱥᱠᱩᱞ ᱨᱮ ᱢᱟᱪᱮᱫ ᱜᱚᱢᱠᱮ ᱴᱷᱮᱱᱮ ᱯᱟᱲᱦᱟᱜ ᱠᱟᱱ ᱛᱟᱦᱮᱸᱫ ᱥᱮ ᱯᱟᱲᱦᱟᱣᱮ ᱛᱟᱦᱮᱸᱫ ᱮ, ᱛᱚ ᱩᱱ ᱚᱠᱛᱚ ᱨᱮᱜᱮ ᱟᱭᱟᱜ ᱢᱚᱱᱮ ᱨᱮ ᱱᱚᱝᱠᱟ ᱢᱤᱫᱴᱟᱝ ᱠᱩᱠᱢᱩ ᱛᱟᱦᱮᱸ ᱠᱟᱱᱟ᱾ ᱛᱚ ᱟᱵᱚ ᱵᱚᱱ ᱵᱟᱰᱟᱭᱟ ᱡᱮ ᱢᱤᱞᱤᱴᱟᱨᱤ ᱪᱟᱹᱠᱨᱤ ᱫᱚ ᱟᱹᱰᱤ, ᱪᱮᱫ ᱵᱚᱱ ᱞᱟᱹᱭᱟ, ᱥᱩᱠ ᱨᱮᱱᱟᱜ ᱫᱚ ᱵᱟᱝ ᱠᱟᱱᱟ, ᱫᱩᱠ ᱨᱮᱱᱟᱜ᱾ ᱡᱮ ᱱᱚᱝᱠᱟᱱ ᱚᱠᱟ ᱞᱮᱠᱟᱱ ᱦᱚᱲ ᱠᱚ ᱚᱱᱟ ᱠᱟᱹᱢᱤ ᱨᱮᱠᱚ ᱥᱮᱠᱚ ᱪᱟᱹᱠᱨᱤᱭᱮᱫ ᱠᱟᱱᱟ, ᱛᱚ ᱩᱱᱠᱩ ᱦᱚᱲᱟᱜ ᱢᱚᱱᱮ ᱨᱮ ᱫᱚ ᱟᱹᱰᱤ ᱞᱮᱠᱟᱱᱟᱜ ᱡᱟᱦᱟᱸ ᱫᱚ ᱥᱟᱦᱚᱥᱟᱱ ᱫᱟᱲᱮ ᱢᱮᱱᱟᱜ ᱟᱠᱟᱫ ᱛᱟᱠᱚᱣᱟ, ᱢᱚᱱᱮ ᱟᱹᱰᱤ ᱠᱮᱴᱮᱡ ᱜᱮᱛᱟ ᱠᱚᱣᱟ᱾ ᱪᱮᱫᱟᱜ ᱥᱮ ᱚᱱᱟ ᱪᱟᱹᱠᱨᱤ ᱫᱚ ᱱᱚᱝᱠᱟᱱᱟᱜ ᱠᱟᱱᱟ, ᱚᱱᱟ ᱪᱟᱹᱠᱨᱤ ᱨᱮ ᱛᱤᱥ ᱦᱤᱞᱳᱜ ᱦᱚᱴᱟᱛ ᱜᱮ ᱟᱢᱟᱜ ᱵᱟᱹᱭᱨᱤ ᱠᱚᱣᱟᱜ ᱵᱟᱱᱫᱩᱠ ᱜᱩᱞᱤᱛᱮ ᱡᱤᱣᱤ ᱟᱞᱟᱭ ᱦᱩᱭᱩᱜ ᱛᱟᱢᱟ, ᱚᱱᱟ ᱫᱚ ᱟᱢ ᱦᱚᱸ ᱵᱟᱢ ᱵᱟᱰᱟᱭᱟ᱾ ᱵᱟᱰᱟᱭ ᱠᱟᱛᱮᱫ ᱨᱮᱦᱚᱸ ᱟᱢ ᱫᱚ ᱩᱱᱠᱩ ᱥᱟᱶᱛᱮ ᱛᱩᱯᱩᱫ ᱛᱟᱯᱟᱢ ᱦᱩᱭᱩᱜ ᱛᱟᱢᱟ ᱟᱨ ᱦᱚᱲᱢᱚ ᱡᱤᱣᱤ ᱟᱞᱟᱭ ᱦᱩᱭᱩᱜ ᱛᱟᱢᱟ᱾ ᱛᱚ, ᱱᱚᱣᱟ ᱢᱤᱫᱴᱟᱝ ᱟᱹᱰᱤ ᱫᱩᱠ ᱟᱱᱟᱜ ᱠᱟᱹᱦᱱᱤ ᱠᱟᱱᱟ, ᱡᱟᱦᱟᱸ ᱫᱚ ᱱᱚᱰᱮ ᱵᱚᱱ ᱯᱟᱲᱦᱟᱣ ᱠᱟᱛᱮ ᱵᱚᱱ ᱵᱟᱰᱟᱭ ᱠᱮᱫᱟ᱾ ᱟᱵᱚ ᱥᱟᱱᱟᱢ ᱥᱠᱩᱞ ᱚᱠᱛᱚ ᱨᱮ ᱡᱟᱦᱟᱸᱭ ᱠᱟᱱᱟ ᱠᱚ ᱱᱟᱯᱟᱭ ᱥᱮ ᱵᱷᱟᱞᱮ ᱯᱟᱹᱴᱷᱩᱣᱟᱹ, ᱢᱮᱱᱫᱚ ᱡᱟᱦᱟᱸᱭ ᱚᱞᱚᱜ ᱯᱟᱲᱦᱟᱣ ᱨᱮᱠᱚ ᱟᱹᱰᱤ ᱠᱚ ᱵᱷᱟᱞᱮᱭᱟ, ᱩᱱᱠᱩ ᱯᱟᱹᱴᱷᱩᱣᱟᱹ ᱠᱚᱜᱮ ᱟᱵᱚ ᱵᱚᱱ ᱩᱭᱦᱟᱹᱨ ᱫᱚᱦᱚ ᱠᱚᱣᱟ, ᱱᱚᱝᱠᱟ ᱫᱚ ᱵᱟᱝ ᱠᱟᱱᱟ᱾ ᱟᱵᱚ ᱩᱱᱠᱩ ᱵᱷᱟᱞᱮ ᱱᱟᱯᱟᱭ ᱯᱟᱹᱴᱷᱩᱣᱟᱹ ᱠᱚᱫᱚ ᱰᱟᱠᱛᱟᱨ ᱤᱧᱡᱤᱱᱤᱭᱟᱨᱤᱝᱚᱜᱼᱟ ᱠᱚ, ᱵᱮᱱᱟᱜ ᱟᱠᱚ, ᱦᱮᱸ᱾ ᱛᱚ ᱛᱟᱦᱚᱞᱮ ᱟᱵᱚ ᱱᱩᱠᱩ ᱡᱟᱦᱟᱸ ᱫᱤᱥᱚᱢ ᱨᱩᱠᱷᱤᱭᱟᱹ ᱞᱟᱹᱜᱤᱫ ᱢᱤᱞᱤᱴᱟᱨᱤ ᱪᱟᱹᱠᱨᱤ ᱠᱚ ᱪᱟᱹᱠᱨᱤᱭᱮᱫ ᱛᱟᱵᱚᱱᱟ, ᱩᱱᱠᱩ ᱜᱮ ᱟᱵᱚ ᱫᱚ ᱥᱟᱨᱟ ᱜᱷᱟᱹᱲᱤᱡ ᱵᱟᱭᱨᱮ ᱴᱷᱮᱱ ᱠᱷᱚᱱᱟᱜ ᱠᱚ ᱫᱩᱜ ᱫᱚᱦᱚ ᱟᱠᱟᱫ ᱵᱚᱱᱟ᱾ ᱛᱚ ᱡᱟᱭᱦᱳᱠ, ᱱᱚᱣᱟ ᱠᱟᱹᱦᱱᱤ ᱫᱚ ᱟᱹᱰᱤ ᱫᱩᱠ ᱟᱱᱟᱜ ᱠᱟᱱᱟ᱾ ᱛᱚ ᱱᱚᱣᱟ ᱵᱷᱤᱰᱤᱭᱳ ᱟᱹᱰᱤ ᱢᱟᱨᱟᱝᱚᱜ ᱠᱟᱱᱟ, ᱚᱱᱟ ᱞᱟᱹᱜᱤᱫ ᱛᱮ ᱰᱚᱲ ᱡᱟᱹᱥᱛᱤ ᱫᱚ ᱟᱫᱚ ᱵᱟᱵᱚᱱ ᱜᱟᱞᱢᱟᱨᱟᱣᱟ᱾ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾